ᱱᱚᱣᱟ ᱦᱟᱯᱛᱟ ᱨᱮᱱᱟᱜ ᱠᱷᱚᱵᱚᱨ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱤᱧᱟᱹᱜ ᱟᱸᱥ, ᱡᱚᱛᱚ ᱦᱚᱲ ᱜᱮ ᱯᱟᱞᱮ ᱚᱲᱟᱜ ᱨᱮ ᱱᱟᱯᱟᱭ ᱨᱮ ᱢᱮᱱᱟᱜ ᱯᱮᱭᱟ᱾ ᱛᱚᱵᱮ ᱪᱚᱞᱚ ᱠᱷᱚᱵᱚᱨ ᱵᱚ ᱮᱛᱚᱦᱚᱵ ᱞᱮᱜᱮ᱾ ᱨᱳᱰ ᱟᱨ ᱴᱨᱟᱱᱥᱯᱳᱨᱴ ᱢᱤᱱᱤᱥᱴᱟᱨ ᱱᱤᱛᱤᱱ ᱜᱚᱰᱠᱚᱨᱤ ᱫᱚ ᱢᱚᱦᱟᱨᱟᱥᱴᱨᱚ ᱠᱷᱚᱱ ᱜᱚᱰᱪᱤᱨᱳᱞᱤ ᱛᱮ ᱨᱟᱡᱽᱰᱟᱦᱟᱨ ᱮ ᱡᱷᱤᱡ ᱥᱟᱹᱜᱩᱱ ᱠᱮᱜᱼᱟ᱾ ᱱᱚᱠᱥᱚᱞ 16ᱴᱚ ᱜᱚᱰᱪᱤᱨᱳᱞᱤ ᱡᱤᱞᱟ ᱨᱮᱱᱟᱝ ᱯᱮᱭᱟ ᱵᱨᱤᱡᱽ ᱥᱟᱶᱛᱮ ᱵᱟᱨᱭᱟ ᱨᱟᱡᱽᱰᱟᱦᱟᱨ ᱩᱛᱱᱟᱹᱣ ᱠᱟᱹᱢᱤᱦᱚᱨᱟ ᱮᱛᱚᱦᱚᱵᱚᱜᱼᱟ᱾ ᱱᱚᱣᱟ ᱥᱟᱹᱛ ᱞᱮᱱᱠᱷᱟᱱ ᱢᱚᱦᱟᱨᱟᱥᱴᱨᱚ, ᱛᱮᱞᱮᱝᱜᱟᱱᱟ ᱟᱨ ᱪᱷᱚᱛᱤᱥᱜᱚᱲ ᱯᱚᱱᱚᱛ ᱨᱮᱱ ᱦᱚᱲ ᱠᱚ ᱩᱯᱠᱟᱨᱚᱜᱼᱟ᱾ 855 ᱢᱤᱴᱚᱨ ᱵᱨᱤᱡᱽ ᱯᱨᱚᱬᱚᱦᱤᱛᱟ ᱜᱟᱰᱟ ᱪᱮᱛᱟᱱ ᱨᱮ ᱱᱤᱡᱟᱢᱟᱵᱟᱫᱽ ᱡᱚᱜᱫᱚᱞᱯᱩᱨ ᱨᱳᱰ NH 63 168 ᱠᱨᱳᱲ ᱴᱟᱠᱟ ᱛᱮ, 630 ᱢᱤᱴᱚᱨ ᱵᱨᱤᱡᱽ ᱤᱱᱫᱨᱟᱵᱚᱛᱤ ᱜᱟᱰᱟ ᱪᱮᱛᱟᱱ ᱨᱮ ᱦᱩᱭᱩᱜᱼᱟ᱾ ᱱᱚᱣᱟ ᱦᱚᱸ ᱱᱤᱡᱟᱢᱟᱵᱟᱫᱽ ᱡᱚᱜᱫᱚᱞᱯᱩᱨ ᱨᱳᱰ NH 63 ᱨᱮ ᱦᱩᱭᱩᱜᱼᱟ, 248 ᱠᱨᱳᱲ ᱴᱟᱠᱟ ᱛᱮ᱾ 30 ᱢᱤᱴᱚᱨ ᱦᱟᱭ ᱞᱮᱵᱮᱞ ᱵᱨᱤᱡᱽ ᱞᱚᱝᱠᱟᱪᱮᱱ ᱟᱹᱛᱩ ᱥᱩᱨ ᱵᱤᱡᱩᱨᱯᱚᱞᱞᱤ ᱟᱦᱤᱨᱤ ᱰᱟᱦᱟᱨ ᱪᱮᱛᱟᱱ ᱨᱮ ᱦᱩᱭᱩᱜᱼᱟ᱾ APEDA, Agricultural and Processed Food Product Export Development Authority ᱫᱚ AFC ᱥᱟᱶ MOU, memorandum of understanding ᱮ ᱥᱩᱦᱤ ᱟᱠᱟᱫᱟ᱾ ᱮᱯᱤᱰᱟ ᱫᱚ ᱪᱟᱹᱥᱤ ᱠᱚ ᱵᱷᱟᱹᱜᱤ ᱟᱨᱡᱟᱣ ᱟᱹᱜᱩ ᱥᱟᱶ ᱥᱟᱶᱛᱮ ᱟᱨᱡᱟᱣ ᱡᱤᱱᱤᱥ ᱠᱚ ᱚᱠᱟᱨᱮ ᱟᱹᱠᱷᱨᱤᱧᱚᱜᱼᱟ, ᱚᱱᱟ ᱠᱚ ᱩᱛᱱᱟᱹᱣ ᱞᱟᱹᱜᱤᱫ ᱮ ᱨᱤᱠᱟᱹᱭᱟ᱾ ᱢᱩᱢᱵᱟᱭ ᱨᱮᱞᱣᱮ ᱵᱤᱠᱟᱥ ᱠᱚᱨᱯᱳᱨᱮᱥᱚᱱ ᱞᱤᱢᱤᱴᱮᱰ ᱟᱨ Asian infrastructure investment bank, AIIB ᱫᱚ ᱢᱩᱢᱵᱟᱭ ᱨᱮᱱᱟᱜ ᱥᱩᱵᱩᱨᱵᱟᱱ ᱨᱮᱞᱣᱮ ᱥᱴᱮᱥᱚᱱ ᱨᱮᱱᱟᱜ ᱱᱮᱴᱣᱟᱨᱠ ᱞᱟᱦᱟᱱᱛᱤ ᱠᱮᱯᱟᱥᱤᱴᱤ, ᱵᱷᱟᱹᱜᱤ ᱥᱮᱵᱟ ᱡᱚᱜᱟᱣ ᱟᱨ ᱥᱮᱯᱴᱤ ᱛᱟᱦᱮᱱ ᱞᱟᱹᱜᱤᱫ 10,927 ᱠᱨᱳᱲ ᱴᱟᱠᱟᱭ ᱠᱷᱚᱨᱪᱟᱭᱟ᱾ AIIB ᱫᱚ 3500 ᱠᱨᱳᱲ ᱴᱟᱠᱟᱭ ᱠᱷᱚᱨᱪᱟᱭᱟ ᱟᱨ ᱵᱟᱹᱲᱛᱤ ᱴᱟᱠᱟ ᱫᱚ MRVC limited ᱮ ᱜᱚᱲᱚ ᱥᱚᱯᱚᱦᱚᱫ ᱮ ᱮᱢᱟᱭᱟ᱾ ICICI bank ᱫᱚ ᱵᱷᱟᱨᱚᱛ ᱨᱤᱱᱤᱡ ᱯᱩᱭᱞᱩ ᱵᱮᱝᱠ ᱞᱮᱠᱟᱛᱮ ᱥᱮᱴᱮᱞᱟᱭᱤᱴ ᱮ ᱵᱷᱮᱡᱟ ᱟᱠᱟᱫᱮᱭᱟ᱾ ᱱᱩᱭ ᱥᱮᱴᱮᱞᱟᱭᱤᱴ ᱫᱚ ᱪᱟᱹᱥᱤ ᱠᱚᱣᱟᱜ ᱞᱳᱱ ᱨᱮᱱᱟᱜ ᱥᱚᱛ ᱟᱨ ᱮᱲᱮ ᱢᱤᱫᱴᱟᱝ ᱥᱮᱴᱮᱞᱟᱭᱤᱴ ᱰᱟᱴᱟ ᱛᱮ ᱵᱟᱰᱟᱭ ᱫᱟᱲᱮᱭᱟᱜᱼᱟᱭ᱾ ᱠᱷᱟᱹᱞᱤ ᱱᱚᱣᱟ ᱥᱩᱢᱩᱝ ᱫᱚ ᱵᱟᱝ, ᱚᱛ ᱠᱚᱨᱮᱱᱟᱜ ᱪᱤᱛᱟᱹᱨ, ᱠᱮᱱᱟᱞ ᱫᱟᱜ ᱯᱟᱴᱟᱱ ᱠᱚ ᱜᱟᱱᱚᱜ ᱵᱟᱝ ᱜᱟᱱᱚᱜ ᱟᱨ ᱚᱠᱟ ᱯᱷᱚᱥᱚᱞ ᱠᱚ ᱪᱟᱥ ᱜᱟᱱᱚᱜᱼᱟ ᱵᱟᱝ ᱜᱟᱱᱚᱜᱼᱟ, ᱚᱱᱟ ᱠᱚᱦᱚᱸ ᱱᱚᱣᱟ ᱥᱮᱴᱮᱞᱟᱭᱤᱴ ᱛᱮᱜᱮ ᱵᱟᱰᱟᱭ ᱫᱟᱲᱮᱭᱟᱜᱼᱟᱭ᱾ ᱱᱟᱭᱡᱮᱨᱤᱭᱟ ᱫᱤᱥᱚᱢ ᱨᱮ ᱨᱩᱜᱤ ᱠᱚ ᱪᱟᱵᱟᱭᱮᱱ ᱛᱟᱭᱚᱢ, ᱟᱯᱷᱨᱤᱠᱟ ᱢᱚᱦᱟᱫᱮᱥ ᱫᱚ ᱯᱳᱞᱤᱭᱳ ᱯᱷᱨᱤ ᱥᱮ ᱯᱳᱞᱤᱭᱳ ᱢᱩᱠᱛ ᱢᱮᱱᱛᱮ ᱦᱟᱹᱞᱤ ᱨᱮ ᱜᱷᱳᱥᱚᱱᱟ ᱟᱠᱟᱫᱟᱭ᱾ ᱱᱤᱛᱚᱜ ᱫᱚ ᱱᱚᱣᱟ ᱟᱡᱟᱨ ᱫᱚ ᱠᱷᱟᱹᱞᱤ ᱯᱟᱠᱤᱥᱛᱟᱱ ᱟᱨ ᱟᱯᱷᱜᱟᱱᱤᱥᱛᱟᱱ ᱨᱮᱜᱮ ᱢᱮᱱᱟᱜᱼᱟ᱾ ᱯᱚᱞᱥ ᱯᱳᱞᱤᱭᱳ ᱵᱷᱮᱠᱥᱤᱱ ᱫᱚ 1952 ᱥᱟᱞᱮ ᱨᱮ ᱰᱚᱠᱴᱚᱨ ᱡᱳᱱᱟᱥ ᱥᱟᱞᱤᱠ ᱮ ᱰᱮᱵᱷᱞᱚᱯ ᱞᱮᱫ ᱛᱟᱦᱮᱸᱫ ᱟᱨ ᱥᱮ ᱟᱹᱜᱩ ᱞᱮᱫ ᱛᱟᱦᱮᱸᱫ ᱡᱮ ᱜᱤᱫᱽᱨᱟᱹ ᱠᱚ ᱱᱚᱣᱟ ᱟᱡᱟᱨ ᱛᱮᱠᱚ ᱵᱟᱧᱪᱟᱣᱟ ᱢᱮᱱᱛᱮ᱾ ᱤᱠᱷᱟᱹᱱ 1961 ᱥᱟᱞᱮ ᱨᱮ ᱟᱞᱵᱟᱨᱴ ᱥᱟᱵᱤᱱ ᱱᱚᱣᱟ ᱳᱨᱟᱞ ᱯᱳᱞᱤᱭᱳ ᱵᱷᱮᱠᱥᱤᱱ ᱫᱚᱭ ᱵᱮᱱᱟᱣ ᱞᱮᱫ ᱛᱟᱦᱮᱸᱫ᱾ 1996 ᱥᱟᱞ ᱨᱮ ᱟᱯᱷᱨᱤᱠᱟ ᱨᱮᱫᱚ 75,000 ᱜᱤᱫᱽᱨᱟᱹ ᱯᱳᱞᱤᱭᱳ ᱵᱷᱟᱭᱨᱟᱥ ᱛᱮ ᱯᱟᱨᱟᱞᱤᱥᱤᱥ ᱠᱟᱛᱮ ᱠᱚ ᱛᱟᱦᱮᱸ ᱠᱟᱱ ᱛᱟᱦᱮᱸᱫ᱾ ᱚᱱᱟ ᱛᱟᱭᱚᱢ ᱠᱷᱟᱱ ᱜᱮ ᱜᱚᱴᱟ ᱡᱮᱜᱮᱛ ᱱᱚᱣᱟ ᱫᱚ ᱪᱷᱟᱨᱟᱣ ᱞᱮᱱ ᱛᱟᱦᱮᱸᱫ᱾ ᱟᱨᱠᱤᱭᱳᱞᱚᱡᱤᱠᱟᱞ ᱥᱟᱨᱵᱷᱮ ᱚᱯᱷ ᱤᱱᱰᱤᱭᱟ, ASI ᱫᱚ ᱟᱨ ᱮᱭᱟᱭ ᱜᱚᱴᱟᱝ ᱱᱟᱣᱟ ᱥᱟᱨᱠᱮᱞ ᱮ ᱵᱮᱨᱮᱫᱟ ᱢᱮᱱᱛᱮ ᱤᱭᱩᱱᱤᱭᱚᱱ ᱢᱤᱱᱤᱥᱴᱟᱨ ᱚᱯᱷ ᱠᱟᱞᱪᱟᱨ ᱮ ᱜᱷᱳᱥᱚᱱᱟ ᱟᱠᱟᱫᱟ᱾ ᱠᱟᱞᱪᱟᱨ ᱢᱚᱱᱛᱨᱤ ᱯᱨᱚᱦᱞᱟᱫ ᱥᱤᱝ ᱯᱟᱴᱮᱞ ᱜᱚᱢᱠᱮ ᱛᱟᱹᱠᱤᱱ ᱫᱚ ᱟᱹᱠᱤᱱᱟᱜ ᱞᱟᱹᱭ ᱞᱮᱠᱟᱛᱮ ᱡᱚᱵᱚᱞᱯᱩᱨ, ᱛᱤᱨᱩᱪᱤ, ᱡᱷᱟᱱᱥᱤ, ᱢᱮᱨᱩᱛ, ᱦᱟᱢᱯᱤ, ᱨᱟᱭᱜᱚᱸᱡᱽ ᱟᱨ ᱨᱟᱡᱽᱠᱳᱴ ᱨᱮ ᱱᱟᱣᱟ ᱥᱟᱨᱠᱮᱞ ᱫᱚ ᱵᱮᱱᱟᱜᱼᱟ᱾ ᱱᱚᱣᱟ ᱠᱚ ᱵᱮᱱᱟᱣ ᱞᱮᱱᱠᱷᱟᱱ ᱢᱮᱱᱟᱜ ᱟᱠᱟᱫ ᱢᱚᱱᱩᱢᱮᱱᱴᱥ ᱠᱚᱨᱮᱱᱟᱜ ᱡᱚᱜᱟᱣ ᱡᱚᱛᱚᱱ ᱵᱷᱟᱹᱜᱤ ᱛᱮ ᱦᱩᱭᱩᱜᱼᱟ ᱢᱮᱱᱛᱮ ᱟᱸᱥ ᱠᱤᱱ ᱫᱚᱦᱚ ᱟᱠᱟᱫᱼᱟ᱾ LVB, Lakshmi ᱵᱤᱞᱟᱥ ᱵᱮᱝᱠ ᱞᱤᱢᱤᱴᱮᱰ ᱟᱜ ᱫᱚ ᱯᱩᱸᱡᱤ ᱴᱟᱠᱟ 350 ᱠᱨᱳᱲ ᱠᱷᱚᱱ 1000 ᱠᱨᱳᱲ ᱴᱟᱠᱟ ᱡᱟᱹᱥᱛᱤᱭᱮᱱᱟ᱾ BPCL, Bharat petroleum corporation ᱟᱜ ᱞᱟᱹᱭ ᱞᱮᱠᱟᱛᱮ 2118 ᱴᱤ ᱯᱨᱚᱡᱮᱠᱴ ᱫᱚ ᱠᱟᱹᱢᱤ ᱛᱟᱭ ᱫᱚ ᱱᱤᱛᱚᱜ ᱦᱚᱸ ᱴᱷᱟᱠᱮᱫ ᱟᱠᱟᱱᱟ᱾ ᱱᱚᱣᱟ ᱵᱟᱵᱚᱫ ᱛᱮ 50,300 ᱠᱨᱳᱲ ᱴᱟᱠᱟ ᱥᱟᱝᱥᱚᱱ ᱟᱠᱟᱱᱟ᱾ ᱤᱱᱰᱤᱭᱟ ᱨᱮᱱᱟᱜ second largest bank PNB, Punjab national bank ᱫᱚ ᱠᱟᱹᱴᱤᱡ ᱠᱟᱹᱨᱤᱜᱚᱨ ᱠᱚ ᱜᱚᱲᱚ ᱥᱚᱯᱚᱦᱚᱫ ᱮ ᱮᱢᱟ ᱠᱚᱣᱟ᱾ ᱡᱟᱹᱛᱤᱭᱚ ᱠᱟᱹᱴᱤᱡ ᱠᱟᱹᱨᱤᱜᱚᱨ ᱢᱟᱦᱟ ᱨᱮ PNB ᱫᱚ PNB ᱥᱮᱵᱟ ᱥᱠᱤᱢ ᱧᱩᱛᱩᱢ ᱛᱮ ᱢᱤᱫ ᱞᱟᱞᱚᱪ ᱚᱯᱷᱟᱨ ᱵᱮᱝᱠ ᱫᱚᱭ ᱩᱨᱟᱹᱞ ᱟᱠᱟᱫᱟ᱾ ᱱᱚᱣᱟ ᱚᱯᱷᱟᱨ ᱞᱮᱠᱟᱛᱮ SME, MSME ᱠᱷᱚᱱ ᱱᱚᱣᱟ ᱠᱚ ᱱᱚᱣᱟ ᱵᱮᱝᱠ ᱠᱷᱚᱱ ᱞᱳᱱ ᱠᱚ ᱤᱫᱤ ᱞᱮᱠᱷᱟᱱ 6 ᱵᱚᱸᱜᱟ ᱫᱷᱟᱹᱵᱤᱡ ᱪᱷᱟᱲ ᱟᱨ 7 ᱥᱮᱨᱢᱟ ᱵᱷᱤᱛᱨᱤ ᱨᱮ ᱚᱱᱟ ᱞᱳᱱ ᱦᱟᱞᱟᱛᱮ ᱦᱩᱭ ᱟᱠᱚᱣᱟ᱾ ᱠᱨᱤᱠᱮᱴᱚᱨ ᱨᱳᱦᱤᱛ ᱥᱚᱨᱢᱟ ᱫᱚ ᱥᱯᱚᱴ ᱟᱭᱣᱮᱭᱟᱨ ᱵᱨᱟᱱᱰ ᱳᱠᱞᱤ ᱨᱤᱱ ᱵᱨᱟᱱᱰ ᱟᱢᱵᱟᱥᱟᱰᱚᱨ ᱞᱮᱠᱟᱛᱮ ᱠᱤᱱ ᱵᱟᱦᱟᱞ ᱞᱮᱱᱟ᱾ ᱱᱚᱣᱟ ᱫᱚ ᱡᱮᱢᱥ ᱡᱚᱨᱱᱟᱞ 1975 ᱥᱟᱞᱮ ᱨᱮ ᱵᱮᱱᱟᱣ ᱞᱮᱫᱟᱭ ᱟᱨ ᱱᱚᱣᱟ ᱨᱮᱱᱟᱜ ᱦᱮᱰᱠᱩᱣᱟᱴᱚᱨ ᱫᱚ ᱠᱟᱞᱤᱯᱷᱳᱨᱱᱤᱭᱟ᱾ ᱥᱤᱵ ᱵᱷᱚᱡᱚᱱ ᱥᱠᱤᱢ ᱫᱚ ᱢᱚᱦᱟᱨᱟᱥᱴᱨᱚ ᱯᱚᱱᱚᱛ ᱥᱤᱨᱟᱹ ᱢᱚᱱᱛᱨᱤ ᱦᱟᱹᱞᱤ ᱨᱮᱜᱮ ᱡᱷᱤᱡ ᱥᱟᱹᱜᱩᱱ ᱠᱮᱜᱼᱟᱭ᱾ ᱱᱚᱣᱟ ᱥᱠᱤᱢ ᱞᱮᱠᱟᱛᱮ ᱨᱮᱸᱜᱮᱡ ᱚᱨᱮᱡ ᱦᱚᱲ ᱠᱚ ᱨᱤᱦᱟᱹᱛᱤ ᱫᱚᱨ ᱛᱮ ᱢᱤᱞ ᱮ ᱮᱢᱟ ᱠᱚᱣᱟ᱾ ᱮᱭᱟᱨᱴᱮᱞ ᱯᱮᱢᱮᱱᱴ ᱵᱮᱝᱠ ᱫᱚ ᱟᱹᱛᱩ ᱫᱤᱥᱚᱢ ᱨᱤᱱ ᱠᱚᱲᱟ ᱠᱩᱲᱤ ᱠᱚ ᱴᱨᱮᱱᱤᱝ ᱮᱢ ᱞᱟᱹᱜᱤᱫ NSDC ᱥᱟᱶ ᱵᱷᱟᱹᱜᱤᱫᱟᱨ ᱥᱮ ᱯᱟᱨᱴᱱᱟᱨᱥᱤᱯ ᱮ ᱦᱟᱛᱟᱣ ᱠᱮᱜᱼᱟ᱾ ᱦᱟᱹᱞᱤ ᱨᱮᱜᱮ ᱵᱷᱤ ᱥᱩᱨᱭᱚ ᱱᱟᱨᱟᱭᱚᱬ ᱫᱚ ᱪᱚᱞᱚ MS general insurance company ᱨᱤᱱᱤᱡ MD ᱞᱮᱠᱟᱛᱮ ᱵᱟᱦᱮᱞ ᱮᱱᱟᱭ᱾ ᱦᱟᱹᱞᱤ ᱨᱮᱜᱮ ᱥᱮᱵᱤ, Securities and Exchange Board of India ᱫᱚ ᱱᱟᱣᱟ ᱮᱠᱡᱤᱠᱤᱭᱩᱴᱤᱵᱷ ᱰᱟᱭᱨᱮᱠᱴᱚᱨ JP Garg ᱛᱤᱠᱤᱱ ᱵᱟᱦᱮᱞ ᱥᱟᱠᱟᱢᱮ ᱪᱟᱞᱟᱫ ᱠᱤᱱᱟ᱾ UTI mutual fund ᱨᱤᱱᱤᱡ CEO ᱥᱮ ᱪᱤᱯᱷ ᱮᱠᱡᱤᱠᱤᱭᱩᱴᱤᱵᱷ ᱚᱯᱷᱤᱥᱟᱨ ᱞᱮᱠᱟᱛᱮ ᱤᱢᱛᱟᱭᱡᱩᱨ ᱨᱮᱦᱢᱟᱱ ᱜᱚᱢᱠᱮ ᱛᱤᱠᱤᱱ ᱠᱤᱱ ᱵᱟᱦᱮᱞ ᱮᱱᱟ᱾ ᱠᱚᱨᱱᱟᱴᱚᱠ ᱯᱚᱱᱚᱛ ᱨᱤᱱᱤᱡ ᱥᱤᱨᱟᱹ ᱢᱚᱱᱛᱨᱤ BS Yediyurappa ᱫᱚ ᱵᱮᱝᱜᱟᱞᱳᱨ ᱨᱮᱱᱟᱜ ᱱᱮᱞᱢᱚᱝᱜᱚᱞᱟ ᱠᱷᱚᱱ ᱢᱚᱦᱟᱨᱟᱥᱴᱨᱚ ᱨᱮᱱᱟᱜ ᱥᱳᱞᱟᱯᱩᱨ ᱛᱮ a roll on roll off train ᱮ ᱡᱷᱤᱡ ᱥᱟᱹᱜᱩᱱ ᱠᱮᱜᱼᱟ᱾ ᱛᱨᱤᱯᱩᱨᱟ ᱤᱭᱩᱱᱤᱵᱷᱟᱨᱥᱤᱴᱤ ᱨᱤᱱ ᱥᱟᱬᱮᱥᱤᱭᱟᱹ ᱫᱚ ᱠᱳᱵᱷᱤᱰ-19 ᱣᱟᱨᱵᱚᱴ ᱨᱚᱵᱚᱴ ᱰᱚᱠᱴᱚᱨ ᱠᱚ ᱠᱳᱵᱷᱤᱰ-19 ᱠᱷᱚᱱ ᱥᱩᱨᱚᱠᱠᱷᱟ ᱛᱟᱦᱮᱱ ᱞᱟᱹᱜᱤᱫ ᱠᱚ ᱵᱮᱱᱟᱣ ᱠᱮᱫᱮᱭᱟ᱾ CISF, Central Industries Security Force ᱫᱚ ᱯᱮᱱᱥᱚᱱᱚᱨ ᱠᱚ ᱞᱟᱹᱜᱤᱫ ᱯᱮᱱᱥᱚᱱ ᱠᱚᱱᱚᱨ ᱢᱳᱵᱟᱭᱤᱞ ᱟᱯ ᱮ ᱡᱷᱤᱡ ᱥᱟᱹᱜᱩᱱ ᱟᱠᱟᱫᱼᱟ᱾ ᱩᱛᱛᱚᱨ ᱯᱨᱚᱫᱮᱥ ᱯᱚᱱᱚᱛ ᱨᱤᱱᱤᱡ ᱡᱚᱜᱽ ᱥᱤᱨᱟᱹ ᱢᱚᱱᱛᱨᱤ ᱠᱮᱥᱚᱵ ᱯᱨᱚᱥᱟᱫᱽ ᱢᱳᱨᱭᱚ ᱫᱚ ᱢᱮᱡᱚᱨ ᱫᱷᱭᱟᱱᱪᱟᱸᱫᱽ ᱵᱤᱡᱚᱭ ᱯᱚᱫᱽ ᱡᱳᱡᱚᱱᱟ ᱵᱟᱵᱚᱫ ᱛᱮ ᱟᱡᱟᱜ ᱯᱚᱱᱚᱛ ᱨᱤᱱ 19 ᱡᱮᱜᱮᱛᱟᱹᱨᱤ ᱠᱷᱮᱞᱳᱸᱰᱤᱭᱟᱹ ᱠᱚᱣᱟᱜ ᱟᱹᱛᱩ ᱛᱮ ᱨᱟᱡᱽᱦᱚᱨ ᱮ ᱡᱩᱲᱟᱹᱣᱟ᱾ ᱠᱷᱮᱞᱳᱸᱰᱤᱭᱟᱹ ᱠᱚ ᱢᱩᱫᱽᱨᱮ ᱠᱨᱤᱠᱮᱴᱚᱨ ᱢᱚᱦᱚᱢᱢᱚᱫᱽ ᱠᱚᱭᱮᱵ, ᱯᱤᱭᱩᱥ ᱪᱟᱣᱞᱟ, ᱵᱷᱩᱵᱽᱱᱮᱥᱚᱨ ᱠᱩᱢᱟᱨ, ᱯᱨᱚᱵᱤᱱ ᱠᱩᱢᱟᱨ ᱮᱢᱟᱱ ᱠᱚ ᱱᱚᱣᱟ ᱨᱮᱱᱟᱜ ᱯᱷᱟᱭᱫᱟ ᱠᱚ ᱧᱟᱢ ᱫᱟᱲᱮᱭᱟᱜᱼᱟ᱾ ᱯᱚᱱᱚᱛ ᱫᱚ ᱵᱷᱟᱨᱚᱛ ᱨᱮᱱᱟᱜ ᱯᱩᱭᱞᱩ ᱛᱮ WTC women trade centre ᱮ ᱡᱷᱤᱡ ᱥᱟᱹᱜᱩᱱ ᱠᱮᱜᱼᱟ᱾ ᱞᱟᱫᱟᱠᱷ ᱟᱨ ᱞᱟᱠᱠᱷᱟᱫᱤᱯ ᱫᱚ One Nation One Ration Card National Portability Cluster ᱨᱮ ᱢᱤᱫᱴᱷᱮᱱ ᱠᱮᱜᱼᱟᱭ᱾ ᱥᱟᱭᱠᱞᱤᱝ ᱯᱷᱮᱰᱟᱨᱮᱥᱚᱱ ᱚᱯᱷ ᱤᱱᱰᱤᱭᱟ, CFI ᱫᱚ ᱯᱩᱭᱞᱩ ᱛᱮ ᱫᱤᱞᱞᱤ, ᱢᱩᱢᱵᱟᱭ ᱟᱨ ᱵᱟᱝᱜᱟᱞᱳᱨ ᱨᱮ ᱥᱟᱭᱠᱞᱤᱝ ᱥᱟᱢᱤᱴ 2021 ᱨᱮ ᱦᱩᱭᱩᱜᱼᱟ᱾ ᱫᱩᱜ ᱫᱟᱨᱟᱢ ᱢᱚᱱᱛᱨᱟᱞᱚᱭ ᱨᱮᱱᱟᱜ ᱚᱫᱷᱤᱜᱨᱚᱦᱚᱬ ᱣᱤᱝ ᱫᱚ BEML, Tata Power, TPCL, L&T company ᱥᱟᱶ 6 ᱯᱤᱱᱟᱠᱤ ᱨᱮᱡᱤᱢᱮᱱᱴ ᱤᱱᱰᱤᱭᱟ ᱟᱨᱢᱤ ᱨᱮᱱᱟᱜ ᱟᱨᱴᱤᱞᱟᱨᱤ ᱨᱮᱡᱤᱢᱮᱱᱴ ᱛᱮ ᱡᱩᱜᱟᱹᱣ ᱞᱟᱹᱜᱤᱫ 2580 ᱠᱨᱳᱲ ᱴᱟᱠᱟᱭ ᱠᱷᱚᱨᱪᱟᱭᱟ᱾ ᱯᱤᱱᱟᱠᱤ ᱫᱚ ᱢᱩᱞᱴᱤᱯᱩᱞ ᱨᱚᱠᱮᱴ ᱞᱚᱧᱪᱟᱨ ᱠᱟᱱᱟ, ᱡᱟᱦᱟᱸᱭ DRDO, Defence Research Development Organisation ᱮ ᱵᱮᱱᱟᱣ ᱞᱮᱫ ᱛᱟᱦᱮᱸᱫ᱾ Central Board of Director of Tax ᱨᱤᱱᱤᱡ ᱪᱮᱭᱟᱨᱢᱮᱱ ᱯᱨᱚᱢᱳᱫ ᱪᱚᱱᱫᱨᱚ ᱢᱳᱫᱤ ᱫᱚ ᱟᱨ 6 ᱵᱚᱸᱜᱟ ᱱᱚᱣᱟ ᱯᱚᱫᱚᱵᱤ ᱨᱮ ᱛᱟᱦᱮᱱᱟᱭ᱾ ᱦᱟᱹᱞᱤ ᱜᱮ ᱟᱡᱟᱜ ᱨᱤᱴᱟᱭᱟᱨᱚᱜ ᱛᱟᱦᱮᱸ ᱠᱟᱱ ᱛᱟᱭᱟ᱾ ᱢᱤᱱᱤᱥᱴᱟᱨ ᱯᱷᱚᱨ ᱴᱨᱟᱭᱵᱟᱞ ᱟᱯᱷᱮᱭᱟᱨᱥ ᱚᱨᱡᱩᱱ ᱢᱩᱱᱰᱟ ᱫᱚ 3rd, 4th September ᱦᱩᱭᱩᱜ ᱠᱟᱱ ᱱᱮᱥᱱᱟᱞ ᱴᱨᱟᱭᱵᱟᱞ ᱨᱤᱥᱟᱨᱪ ᱠᱚᱱᱠᱞᱮᱵᱷ ᱦᱟᱹᱞᱤ ᱨᱮᱜᱮ ᱡᱷᱤᱡ ᱥᱟᱹᱜᱩᱱ ᱠᱮᱜᱼᱟᱭ᱾ WIPO, world intellectual property organisation ᱨᱮᱱᱟᱜ ᱜᱞᱳᱵᱟᱞ ᱤᱱᱳᱵᱷᱮᱥᱚᱱ ᱤᱱᱰᱮᱠᱥ 2020 ᱞᱮᱠᱟᱛᱮ ᱤᱱᱰᱤᱭᱟ ᱫᱚ ᱯᱩᱱ ᱛᱷᱟᱯ ᱪᱮᱛᱟᱱ ᱨᱮ ᱛᱮ ᱨᱟᱠᱟᱵ ᱠᱟᱛᱮ 48 ᱥᱤᱨᱤᱭᱟᱞ ᱨᱮ ᱥᱮᱴᱮᱨ ᱟᱠᱟᱱᱟᱭ᱾ ᱢᱤᱫ ᱥᱮᱨᱢᱟ ᱨᱮ ᱱᱚᱣᱟ ᱫᱚ ᱢᱤᱫ ᱫᱷᱟᱣ ᱨᱮᱝᱠᱤᱝ ᱦᱩᱭᱩᱜᱼᱟ᱾ ᱯᱩᱭᱞᱩ ᱢᱚᱬᱮ ᱜᱚᱴᱟᱝ ᱫᱚ ᱥᱩᱭᱡᱟᱨᱞᱮᱱᱰ, ᱥᱩᱭᱰᱮᱱ, US, UK, Netherland ᱢᱮᱱᱟᱜ ᱟᱠᱟᱫ ᱠᱚᱣᱟ᱾ 2015 ᱨᱮᱫᱚ ᱤᱱᱰᱤᱭᱟ 81 ᱥᱤᱨᱤᱭᱟᱞ ᱨᱮ, 2019 ᱨᱮ 52 ᱥᱤᱨᱤᱭᱟᱞ ᱨᱮ ᱛᱟᱦᱮᱸ ᱠᱟᱱᱟᱭ᱾ ᱵᱷᱟᱨᱚᱛ ᱫᱤᱥᱚᱢ ᱞᱩᱜᱽᱲᱤ ᱨᱮᱱᱟᱜ ᱠᱣᱟᱞᱤᱴᱤ ᱵᱟᱲᱦᱟᱣ ᱟᱨ ᱞᱩᱜᱽᱲᱤ ᱠᱚᱨᱮᱱᱟᱜ ᱞᱟᱥᱴᱤᱝ ᱛᱩᱞᱟᱹᱡᱚᱠᱷᱟ ᱞᱟᱹᱜᱤᱫ ᱡᱟᱯᱟᱱ ᱫᱤᱥᱚᱢ ᱥᱟᱶ ᱠᱮᱵᱤᱱᱮᱴ ᱨᱮ MOU, Textile Committee of India R MS ᱱᱤᱥᱤᱱ ᱠᱮᱱ ᱠᱣᱟᱞᱤᱴᱤ ᱤᱵᱷᱟᱞᱩᱭᱮᱥᱚᱱ ᱥᱮᱱᱴᱟᱨ ᱡᱟᱯᱟᱱ ᱥᱟᱶ ᱟᱯᱨᱩᱵᱷ ᱟᱠᱟᱱᱟ᱾ ᱚᱵᱷᱤᱠ ᱥᱚᱨᱠᱟᱨ ᱫᱚ ᱯᱨᱮᱥ ᱴᱨᱟᱥᱴ ᱚᱯᱷ ᱤᱱᱰᱤᱭᱟ ᱨᱤᱱᱤᱡ ᱪᱮᱭᱟᱨᱢᱮᱱ ᱞᱮᱠᱟᱛᱮ ᱦᱟᱹᱞᱤ ᱨᱮᱜᱮ ᱵᱟᱪᱷᱟᱣ ᱟᱠᱟᱱᱟᱭ᱾ ᱩᱛᱛᱚᱨ ᱯᱨᱚᱫᱮᱥ ᱯᱚᱱᱚᱛ ᱥᱚᱨᱠᱟᱨ ᱫᱚ ᱡᱚᱛᱚ ᱡᱤᱞᱟ ᱨᱮ ᱟᱱᱴᱤ ᱤᱞᱮᱠᱴᱨᱤᱥᱤᱴᱤ ᱛᱷᱤᱯᱴ, ᱵᱟᱝᱢᱟ ᱵᱤᱡᱽᱞᱤ ᱵᱟᱹᱛᱤ ᱵᱟᱝ ᱠᱩᱢᱵᱽᱲᱩ ᱞᱟᱹᱜᱤᱫ ᱯᱩᱞᱤᱥ ᱥᱴᱮᱥᱚᱱᱮ ᱵᱮᱨᱮᱫᱟ᱾ ᱥᱩᱢᱤᱛ ᱱᱟᱜᱟᱞ ᱫᱚ ᱯᱩᱭᱞᱩ ᱤᱱᱰᱤᱭᱟᱱ ᱞᱮᱠᱟᱛᱮ ᱥᱤᱝᱜᱤᱞ ᱥᱮ ᱮᱠᱞᱟ US open grand ᱥᱞᱟᱢ ᱴᱩᱨᱱᱟᱢᱮᱱᱴ ᱮ ᱡᱤᱛᱠᱟᱹᱨ ᱮᱱᱟ᱾ ᱤᱱᱰᱤᱭᱟᱱ GMP ᱤᱱᱤᱭᱟᱱ ᱫᱚ ᱚᱱᱞᱟᱭᱤᱱ ᱛᱮ 48 ᱥᱮᱨᱢᱟᱠᱤᱭᱟᱹ ᱣᱟᱨᱞᱰ ᱳᱯᱮᱱ ᱪᱮᱥ ᱴᱩᱨᱱᱟᱢᱮᱱᱴ ᱮ ᱡᱤᱛᱠᱟᱹᱨ ᱮᱱᱟ᱾ ᱠᱮᱵᱤᱱᱮᱴ ᱨᱮᱱᱟᱜ ᱵᱟᱦᱮᱞᱚᱜ ᱠᱩᱢᱩᱴ ᱫᱚ ᱱᱤᱛᱚᱜᱤᱡ ᱨᱮᱞᱣᱮ ᱵᱳᱨᱰ VK ᱭᱟᱫᱚᱵ ᱫᱚ ᱪᱤᱯᱷ ᱮᱠᱡᱤᱠᱤᱭᱩᱴᱤᱵᱷ ᱚᱯᱷᱤᱥᱚᱨ, CEO ᱞᱮᱠᱟᱛᱮ ᱵᱟᱦᱮᱞ ᱠᱮᱫ ᱠᱤᱱᱟᱭ᱾ ᱩᱥᱟ ᱯᱟᱰᱷᱤ ᱫᱚ Director General of Civil Aviation Security, BCAS ᱨᱤᱱᱤᱡ ᱯᱩᱭᱞᱩ ᱠᱩᱲᱤ ᱞᱮᱠᱟᱛᱮ ᱱᱚᱣᱟ ᱯᱚᱫᱚᱵᱤ ᱟᱯᱱᱟᱨ ᱠᱮᱜᱼᱟᱭ᱾ ᱛᱟᱢᱤᱞᱱᱟᱰᱩ ᱥᱚᱨᱠᱟᱨ ᱫᱚ ᱯᱩᱭᱞᱩ ᱠᱩᱲᱤ M ᱵᱤᱨᱟᱞᱚᱠᱥᱢᱤ ᱛᱤᱠᱤᱱ ᱟᱢᱵᱩᱞᱟᱱᱥ ᱰᱨᱟᱭᱵᱷᱟᱨ ᱞᱮᱠᱟᱛᱮ ᱵᱟᱦᱟᱞ ᱠᱮᱫ ᱠᱤᱱᱟᱭ᱾ ᱨᱤᱡᱟᱨᱵᱷ ᱵᱮᱝᱠ ᱚᱯᱷ ᱤᱱᱰᱤᱭᱟ ᱫᱚ ᱢᱩᱨᱟᱨᱤ ᱨᱟᱢᱟᱠᱨᱤᱥᱱᱚ ᱛᱤᱠᱤᱱ MD ᱟᱨ CEO ᱞᱮᱠᱟᱛᱮ private sector lender South Indian Bank ᱨᱮ ᱵᱟᱦᱟᱞ ᱠᱮᱫ ᱠᱤᱱᱟᱭ᱾ ᱜᱩᱡᱽᱨᱟᱴ ᱟᱨ ᱪᱷᱚᱛᱤᱥᱜᱚᱲ ᱯᱚᱱᱚᱛ ᱫᱚ ᱮᱠ ᱵᱷᱟᱨᱚᱛ ᱥᱨᱮᱥᱴᱷᱚ ᱵᱷᱟᱨᱚᱛ ᱥᱠᱤᱢ ᱞᱟᱲᱟᱣᱱᱟ ᱞᱟᱹᱜᱤᱫ ᱢᱤᱫ ᱫᱷᱟᱣ ᱛᱮ ᱠᱩᱨᱩᱢᱩᱴᱩ ᱠᱮᱜᱼᱟ ᱠᱤᱱ᱾ ᱮᱠ ᱵᱷᱟᱨᱚᱛ ᱥᱨᱮᱥᱴᱷᱚ ᱵᱷᱟᱨᱚᱛ ᱫᱚ PM 31 October 2015 ᱨᱮ ᱜᱷᱳᱥᱱᱟ ᱞᱮᱫ ᱛᱟᱦᱮᱱᱮ᱾ ᱱᱚᱣᱟ ᱫᱚ 140 ᱛᱚᱢᱚ ᱵᱟᱨᱛᱷ ᱟᱱᱤᱵᱷᱟᱨᱥᱟᱨᱤ ᱚᱯᱷ ᱥᱚᱨᱫᱟᱨ ᱵᱚᱞᱞᱚᱵᱷᱟᱭ ᱯᱚᱴᱮᱞ ᱛᱤᱠᱤᱱᱟᱜ ᱢᱟᱦᱟ ᱠᱟᱱ ᱛᱟᱦᱮᱸᱫ᱾ ᱱᱚᱣᱟ ᱞᱮᱠᱟᱛᱮ ᱵᱟᱨᱭᱟ ᱯᱚᱱᱚᱛ ᱨᱤᱱ ᱦᱚᱲ ᱠᱚ ᱢᱩᱫᱽᱨᱮ ᱮᱱᱮᱡ ᱥᱮᱨᱮᱧ, ᱞᱟᱹᱭ ᱞᱟᱠᱪᱟᱨ, ᱠᱟᱹᱢᱤ ᱦᱚᱨᱟ ᱮᱢᱟᱱ ᱠᱚ ᱥᱟᱯᱲᱟᱣ ᱫᱟᱲᱮᱭᱟᱜᱼᱟ ᱠᱚ᱾ ᱱᱚᱣᱟ ᱠᱷᱚᱵᱚᱨ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱢᱟ᱾ ᱢᱟ ᱛᱚᱵᱮ ᱠᱷᱟᱱ ᱛᱮᱦᱮᱧ ᱫᱚ ᱱᱤᱱᱟᱹᱜ ᱜᱮ, ᱡᱚᱦᱟᱨ᱾